ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱡᱟᱦᱟᱸ ᱞᱮᱠᱟ ᱛᱷᱚᱢᱵᱱᱮᱞ ᱨᱮ ᱤᱧ ᱴᱟᱭᱴᱮᱞ ᱤᱧ ᱮᱢ ᱠᱟᱣᱜᱼᱟ, ᱥᱮᱸᱜᱮᱞ᱾ ᱥᱟᱹᱨᱤᱜᱮ ᱵᱚᱭᱦᱟ ᱢᱤᱥᱤ ᱠᱚ, ᱢᱟᱱᱮ ᱥᱮᱸᱜᱮᱞ ᱱᱚᱝᱠᱟᱱ ᱡᱤᱱᱤᱥ ᱠᱟᱱᱟ, ᱥᱮᱸᱜᱮᱞ ᱛᱮᱜᱮ ᱟᱵᱚ ᱫᱟᱠᱟ ᱤᱥᱤᱱᱚᱜ ᱠᱟᱱᱟ, ᱩᱛᱩ ᱤᱥᱤᱱᱚᱜ ᱠᱟᱱᱟ, ᱡᱤᱞ ᱫᱟᱠᱟ ᱵᱚᱱ ᱪᱚᱸᱫᱟᱭᱮᱜᱼᱟ, ᱢᱟᱱᱮ ᱵᱷᱟᱹᱜᱤ ᱵᱷᱟᱹᱜᱤ ᱩᱛᱩ ᱫᱟᱠᱟ ᱡᱷᱚᱛᱚᱱᱟᱜ ᱤᱥᱤᱱ ᱠᱟᱛᱮᱫ ᱟᱵᱚ ᱵᱚᱱ ᱡᱚᱢᱮᱜᱼᱟ᱾ ᱢᱟᱱᱮ ᱟᱵᱚ ᱞᱟᱡ ᱵᱟᱠᱷᱨᱟ ᱥᱮᱸᱜᱮᱞ ᱟᱹᱰᱤ ᱜᱟᱱ ᱤᱢᱯᱚᱨᱴᱮᱱᱴ᱾ ᱥᱮᱸᱜᱮᱞ ᱵᱟᱝᱠᱷᱟᱱ ᱫᱚ ᱵᱮᱨᱮᱞ ᱛᱮᱢᱟ ᱵᱟᱵᱚᱱ ᱡᱚᱢ ᱫᱟᱲᱮᱭᱟᱜᱼᱟ᱾ ᱢᱮᱱᱠᱷᱟᱱ ᱚᱱᱟ ᱥᱮᱸᱜᱮᱞ ᱜᱮ ᱟᱵᱚ ᱥᱟᱞᱟᱜ ᱱᱚᱝᱠᱟᱱ ᱮᱴᱠᱮᱴᱚᱬᱮ ᱜᱷᱚᱴᱟᱜ ᱠᱟᱱᱟ, ᱢᱟᱱᱮ ᱯᱩᱨᱟᱹ ᱵᱚᱱ ᱞᱚ ᱛᱚᱨᱚᱡ ᱪᱟᱵᱟᱜᱼᱟ᱾ ᱡᱟᱦᱟᱸ ᱞᱮᱠᱟ ᱟᱵᱚ ᱚᱲᱟᱜ ᱠᱚ ᱞᱚᱜ ᱠᱟᱱᱟ, ᱦᱚᱲ ᱠᱚᱠᱚ ᱞᱚᱜ ᱠᱟᱱᱟ, ᱥᱮᱸᱜᱮᱞ ᱛᱮᱠᱚ ᱟᱛᱟᱨᱚᱜ ᱠᱟᱱᱟ, ᱚᱱᱟ ᱢᱟ ᱢᱤᱫ ᱥᱮᱱᱛᱮ ᱮᱴᱟᱜ ᱨᱚᱠᱚᱢ ᱡᱤᱱᱤᱥ ᱠᱟᱱᱟ, ᱟᱛᱟᱨ ᱱᱤᱡᱮᱛᱮᱢ ᱟᱛᱟᱨ ᱮᱱᱟ, ᱚᱱᱟ ᱵᱷᱮᱜᱟᱨ ᱠᱟᱛᱷᱟ᱾ ᱵᱷᱟᱭᱟᱱᱚᱠ ᱮᱠᱥᱤᱰᱮᱱᱴ, ᱵᱷᱟᱭᱟᱱᱚᱠ ᱮᱴᱠᱮᱴᱚᱬᱮ ᱢᱤᱫᱴᱟᱝ ᱱᱚᱝᱠᱟᱱᱟᱜ ᱦᱩᱭ ᱟᱠᱟᱱᱟ, ᱚᱱᱟ ᱵᱟᱨᱮ ᱛᱮᱜᱮ ᱠᱟᱹᱴᱤᱡ ᱱᱚᱣᱟ ᱵᱷᱤᱰᱤᱭᱳ ᱨᱤᱧ ᱞᱟᱹᱭ ᱟᱯᱮ ᱛᱟᱵᱚᱱᱟ᱾ ᱱᱤᱦᱟᱹᱛᱤ ᱟᱸᱡᱚᱢ ᱛᱟᱵᱚᱱ ᱯᱮ ᱢᱩᱪᱟᱹᱫ ᱫᱷᱟᱹᱵᱤᱡ, ᱠᱟᱹᱴᱤᱡ ᱛᱟᱞᱟᱝ ᱨᱮᱦᱚᱸ ᱥᱤᱠᱷᱱᱟᱹᱛ ᱧᱟᱢᱚᱜ ᱜᱮᱭᱟ᱾ ᱛᱚ ᱠᱟᱛᱷᱟ ᱫᱚ ᱦᱩᱭᱩᱜ ᱠᱟᱱᱟ, ᱨᱟᱡᱚᱥᱛᱷᱟᱱ ᱨᱮᱱᱟᱜ ᱡᱚᱭᱯᱩᱨ ᱵᱟᱡᱟᱨ ᱢᱮᱱᱟᱜ ᱟᱠᱟᱫ ᱫᱚ, ᱡᱚᱭᱯᱩᱨ ᱴᱟᱣᱩᱱ, ᱛᱚ ᱚᱸᱰᱮ ᱱᱚᱝᱠᱟᱱ ᱮᱴᱠᱮᱴᱚᱬᱮ ᱦᱩᱭ ᱟᱠᱟᱱᱟ, ᱵᱟᱨᱭᱟ ᱴᱨᱟᱠ ᱵᱷᱤᱛᱤᱨ ᱨᱮ ᱫᱷᱚᱠᱟ ᱦᱩᱭ ᱟᱠᱟᱱᱟ᱾ ᱛᱚ ᱫᱷᱚᱠᱟ ᱢᱟ ᱜᱚᱴᱟ ᱡᱟᱭᱜᱟ ᱨᱮᱜᱮ ᱦᱩᱭᱩᱜ ᱠᱟᱱᱟ, ᱢᱮᱱᱠᱷᱟᱱ ᱱᱚᱣᱟ ᱫᱚ ᱱᱚᱝᱠᱟᱱ ᱴᱨᱟᱠ ᱛᱟᱦᱮᱸ ᱠᱟᱱᱟ ᱡᱟᱦᱟᱸ LPG gas ᱵᱟᱠᱚ ᱤᱫᱤᱭᱟ, ᱢᱟᱨᱟᱝ ᱢᱟᱨᱟᱝ ᱴᱟᱝᱠᱤ ᱛᱮ ᱯᱮᱴᱨᱳᱞ ᱠᱚᱠᱚ ᱤᱫᱤᱭ ᱫᱚ᱾ ᱛᱚ ᱚᱱᱮ ᱚᱱᱠᱟᱱ ᱴᱟᱝᱠᱤ, ᱢᱟᱨᱟᱝ ᱴᱟᱝᱠᱤ, ᱜᱮᱥ ᱴᱟᱝᱠᱤ, ᱢᱟᱱᱮ ᱫᱷᱚᱠᱟᱭᱮᱱᱟ ᱵᱟᱨᱭᱟ ᱴᱨᱟᱠ ᱵᱷᱤᱛᱤᱨ ᱨᱮ, ᱢᱟᱱᱮ ᱩᱱᱤ ᱜᱮᱥ ᱴᱟᱝᱠᱤ ᱵᱟᱞᱟ ᱠᱚ ᱫᱷᱚᱠᱟ ᱠᱮᱫᱮᱭᱟ ᱯᱟᱹᱪᱷᱞᱟᱹ ᱠᱷᱚᱡ᱾ ᱟᱡᱟᱜ ᱡᱚ ᱱᱚᱡᱚᱞ ᱡᱟᱦᱟᱸ ᱵᱟᱠᱚ ᱞᱟᱹᱭᱟ, ᱡᱟᱦᱟᱸ ᱨᱮ ᱜᱮᱥ ᱠᱚ ᱥᱟᱢᱵᱟᱣ ᱫᱚ, ᱟᱡᱟᱜ ᱵᱷᱩᱜᱟᱹᱜ ᱫᱩᱣᱟᱹᱨ ᱛᱮᱫ, ᱛᱚ ᱚᱱᱟ ᱫᱚ ᱯᱚᱥᱟᱜ ᱮᱱᱟ᱾ ᱯᱚᱥᱟᱜ ᱮᱱ ᱠᱷᱟᱱ ᱪᱮᱫ ᱪᱤᱠᱟᱹᱭᱮᱱᱟ? ᱜᱮᱥ ᱫᱚ ᱞᱤᱠᱮᱡᱽ ᱮᱱᱟ᱾ ᱞᱤᱠᱮᱡᱽ ᱮᱱ ᱠᱷᱟᱱ ᱚᱱᱟ ᱜᱮᱥ ᱫᱚ ᱜᱚᱴᱟ ᱯᱟᱥᱱᱟᱣ ᱮᱱᱟ᱾ ᱱᱚᱝᱠᱟ ᱯᱟᱥᱱᱟᱣ ᱮᱱᱟ ᱯᱩᱨᱟᱹ ᱫᱷᱩᱣᱟᱹ ᱞᱮᱠᱟ᱾ ᱫᱷᱩᱣᱟᱹ ᱞᱮᱠᱟ ᱯᱟᱥᱱᱟᱣ ᱦᱚᱸ ᱴᱷᱤᱠ ᱜᱮᱭᱟ, ᱛᱤᱱ ᱵᱷᱳᱨ ᱥᱮᱸᱜᱮᱞ ᱵᱟᱝ ᱞᱟᱜᱟᱜᱼᱟ, ᱛᱚᱵᱮ ᱫᱚ ᱩᱱ ᱵᱷᱳᱨ ᱫᱚ ᱴᱷᱤᱠ ᱜᱮᱭᱟ, ᱫᱷᱩᱣᱟᱹ ᱞᱮᱠᱟ ᱯᱟᱥᱱᱟᱣ ᱠᱚᱜᱼᱟ᱾ ᱛᱟᱨᱯᱚᱨᱮ ᱠᱤᱪᱷᱩ ᱚᱠᱛᱚ ᱯᱚᱨᱮ ᱚᱱᱟ ᱫᱚ ᱵᱟᱹᱭ ᱵᱟᱹᱭ ᱛᱮ ᱪᱮᱛᱟᱱ ᱥᱮᱫ ᱪᱟᱞᱟᱣ ᱠᱚᱜᱼᱟ, ᱛᱟᱨᱯᱚᱨᱮ ᱵᱟᱹᱭ ᱵᱟᱹᱭ ᱛᱮ ᱱᱚᱨᱢᱟᱞ ᱠᱚᱜᱼᱟ᱾ ᱢᱮᱱᱠᱷᱟᱱ ᱚᱱᱟ ᱫᱚ ᱵᱟᱝᱟ, ᱚᱸᱰᱮ ᱵᱟᱥᱴ ᱮᱱᱟ᱾ ᱚᱱᱮ ᱡᱮ ᱴᱨᱟᱠ ᱡᱟᱦᱟᱸ ᱨᱮ ᱞᱤᱠᱮᱡᱽ ᱞᱮᱱᱟ, ᱚᱸᱰᱮ ᱵᱟᱥᱴ ᱮᱱᱟ᱾ ᱵᱟᱥᱴ ᱮᱱ ᱠᱷᱟᱱ ᱪᱮᱫ ᱪᱤᱠᱟᱹᱭᱮᱱᱟ? ᱥᱮᱸᱜᱮᱞ ᱦᱚᱭ ᱫᱟᱜ ᱞᱮᱠᱟᱭ ᱫᱟᱹᱲ ᱠᱮᱜᱼᱟ᱾ ᱡᱟᱦᱟᱸ ᱞᱮᱠᱟ ᱟᱵᱚ ᱦᱚᱭ ᱵᱟᱹᱨᱰᱩ ᱡᱚᱠᱷᱟᱡ ᱡᱚᱠᱷᱚᱱ ᱜᱚᱴᱟ ᱦᱚᱭ ᱯᱟᱥᱱᱟᱜᱼᱟ, ᱚᱱᱠᱟ ᱜᱮ ᱚᱱᱟ ᱜᱮᱥ ᱯᱟᱥᱱᱟᱣ ᱮᱱᱟ, ᱱᱟᱛᱮ ᱵᱞᱟᱥᱴ ᱮᱱᱟ᱾ ᱯᱩᱨᱟᱹ ᱵᱟᱥᱴ ᱮᱱ ᱠᱷᱟᱱ ᱱᱚᱣᱟ ᱴᱟᱝᱠᱤ ᱥᱮᱸᱜᱮᱞ ᱱᱚᱝᱠᱟ ᱢᱟᱛᱨᱟ ᱨᱮ ᱫᱟᱹᱲ ᱠᱮᱜᱼᱟᱭ, ᱡᱟᱦᱟᱸᱭ ᱠᱚ ᱜᱟᱹᱰᱤ ᱛᱮᱠᱚ ᱪᱟᱞᱟᱜ ᱠᱟᱱ ᱛᱟᱦᱮᱸᱫ, ᱩᱱᱠᱩ ᱯᱩᱨᱟᱹ ᱥᱮᱸᱜᱮᱞᱮ ᱜᱷᱮᱨᱟᱣ ᱮᱥᱮᱫ ᱪᱟᱵᱟ ᱠᱮᱫ ᱠᱚᱣᱟᱭ᱾ ᱜᱷᱮᱨᱟᱣ ᱮᱥᱮᱫ ᱠᱮᱫ ᱠᱚᱣᱟᱭ, ᱛᱚᱵᱮ ᱫᱚ ᱩᱱᱠᱩ ᱦᱚᱸᱠᱚ ᱞᱚ ᱛᱚᱨᱚᱡ ᱮᱱᱟ᱾ ᱡᱟᱦᱟᱸᱭ ᱵᱚᱥ ᱠᱚ ᱛᱤᱸᱜᱩ ᱞᱮᱱᱟ, ᱚᱸᱰᱮ ᱵᱚᱥ ᱢᱤᱫᱴᱟᱝ ᱯᱮᱥᱮᱧᱡᱟᱨ ᱵᱚᱥ ᱛᱤᱸᱜᱩ ᱞᱮᱱᱟ, ᱚᱸᱰᱮ ᱨᱮ ᱠᱤᱪᱷᱤ 50 ᱞᱳᱠ ᱜᱟᱱ ᱦᱚᱲ ᱠᱚ ᱛᱟᱦᱮᱸ ᱠᱟᱱᱟ, ᱩᱱᱠᱩ ᱯᱩᱨᱟᱹ ᱞᱚ ᱛᱚᱨᱚᱡ᱾ ᱟᱪᱪᱷᱟ, ᱚᱱᱠᱟ ᱜᱮ ᱚᱴᱳ ᱵᱟᱞᱟ ᱠᱚᱠᱚ ᱪᱟᱞᱟᱣ ᱞᱮᱱᱟ, ᱵᱟᱭᱤᱠ ᱵᱟᱞᱟ ᱠᱚ ᱪᱟᱞᱟᱣ ᱞᱮᱱᱟ, ᱵᱟᱭᱤᱠ ᱞᱚ ᱛᱚᱨᱚᱡ᱾ ᱚᱴᱳ ᱵᱟᱞᱟ ᱠᱚ ᱪᱟᱞᱟᱣ, ᱚᱴᱳ ᱞᱚ ᱛᱚᱨᱚᱡ᱾ ᱢᱟᱱᱮ ᱦᱚᱲ ᱥᱟᱞᱟᱜ ᱛᱮ, ᱠᱷᱟᱹᱞᱤ ᱚᱴᱳ ᱫᱚ ᱵᱟᱝᱟ, ᱦᱚᱲ ᱡᱟᱦᱟᱸ ᱛᱤᱱᱟᱹᱜ ᱠᱚ ᱫᱩᱲᱩᱵ ᱞᱮᱱᱟ ᱚᱴᱳ ᱨᱮ, ᱩᱱᱠᱩ ᱦᱚᱸ ᱞᱚ ᱛᱚᱨᱚᱡ᱾ ᱥᱮᱸᱜᱮᱞ ᱡᱩᱫᱤ ᱜᱚᱴᱟᱭ ᱜᱷᱮᱨᱟᱣ ᱜᱚᱫ ᱠᱟᱢᱟᱭ, ᱛᱚᱵᱮ ᱫᱚ ᱟᱢᱮᱢ ᱥᱮᱱᱚᱜᱼᱟ ᱚᱠᱟ ᱥᱮᱫ? ᱢᱤᱫᱴᱟᱝ ᱦᱚᱲ ᱢᱟ ᱱᱚᱝᱠᱟ, ᱚᱱᱟ ᱵᱷᱤᱡᱩᱣᱟᱞ ᱠᱟᱹᱴᱤᱡ ᱤᱧ, ᱢᱟᱱᱮ ᱫᱮᱠᱷᱟᱣ ᱦᱚᱸ ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱩᱱᱤ ᱦᱚᱲ ᱫᱚ ᱢᱟᱱᱮ ᱟᱛᱟᱨ ᱯᱩᱪᱩᱡᱤᱡ, ᱩᱱᱤ ᱫᱚᱭ ᱫᱟᱹᱲ ᱠᱟᱜᱼᱟᱭ ᱦᱟᱸᱜ ᱥᱚᱲᱚᱠ ᱥᱚᱲᱚᱠ ᱛᱮ, ᱥᱮᱸᱜᱮᱞᱮ ᱜᱷᱮᱨᱟᱣ ᱠᱟᱫᱮᱭᱟ, ᱥᱮᱸᱜᱮᱞ ᱯᱩᱨᱟᱹᱭ ᱜᱷᱮᱨᱟᱣ ᱠᱟᱫᱮᱭᱟ, ᱮᱱᱛᱮ ᱨᱮᱦᱚᱸᱭ ᱫᱟᱹᱲ ᱠᱟᱜ ᱜᱮᱭᱟ᱾ ᱢᱩᱪᱟᱹᱫ ᱨᱮ ᱞᱚ ᱟᱠᱟᱱᱟᱭ, ᱯᱩᱨᱟᱹ ᱦᱚᱲᱢᱚ ᱨᱮᱱᱟᱜ ᱡᱤᱞ ᱠᱚ ᱞᱚ ᱪᱟᱵᱟ ᱟᱠᱟᱱ ᱛᱟᱭᱟ᱾ ᱢᱩᱪᱟᱹᱫ ᱨᱮ ᱤᱱᱟᱹ ᱯᱚᱨᱮ ᱦᱟᱸᱜ ᱥᱮᱸᱜᱮᱞ ᱯᱟᱞᱮ ᱤᱬᱤᱡ ᱟᱠᱟᱱᱟ, ᱵᱟᱠᱷᱟᱡ ᱚᱸᱰᱮ ᱥᱮᱸᱜᱮᱞ ᱴᱷᱮᱱ ᱠᱷᱚᱱᱮ ᱫᱟᱹᱲ ᱥᱟᱦᱟ ᱟᱠᱟᱱᱟᱭ᱾ ᱩᱱᱤ ᱵᱟᱦᱨᱮ ᱥᱮᱱᱮ ᱥᱮᱴᱮᱨ ᱮᱱᱟᱭ, ᱠᱷᱟᱹᱞᱤ ᱦᱩᱨᱤ ᱵᱟᱲᱟᱭᱮᱫᱼᱟ, "ᱦᱚᱥᱯᱤᱴᱟᱞ ᱤᱫᱤᱧ ᱯᱮ, ᱦᱚᱥᱯᱤᱴᱟᱞ ᱤᱫᱤᱧ ᱯᱮ᱾" ᱟᱫᱚ ᱢᱩᱪᱟᱹᱫ ᱨᱮ ᱦᱚᱥᱯᱤᱴᱟᱞ ᱢᱟᱭ ᱥᱮᱴᱮᱨ ᱮᱱᱟᱭ, 2 ᱜᱷᱚᱱᱴᱟ ᱯᱚᱨᱮ ᱦᱚᱥᱯᱤᱴᱟᱞ ᱨᱮ ᱩᱱᱤ ᱦᱚᱸᱭ ᱜᱚᱡ ᱮᱱᱟᱭ᱾ ᱢᱟᱱᱮ ᱛᱤᱱᱟᱹᱜ ᱫᱩᱠ ᱜᱷᱚᱴᱚᱱᱟ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮᱫᱚ ᱱᱤᱱᱟᱹᱜ ᱜᱤᱧ ᱞᱟᱹᱭᱟ, ᱱᱚᱣᱟ ᱢᱟ ᱜᱷᱚᱴᱚᱱᱟ ᱜᱷᱚᱴᱟᱣ ᱟᱠᱟᱱᱟ, ᱢᱮᱱᱠᱷᱟᱱ ᱟᱵᱚ ᱚᱲᱟᱜ ᱨᱮᱦᱚᱸ LPG gas cylinder ᱠᱚᱫᱚ ᱵᱚᱱ ᱤᱭᱩᱡᱽ ᱮᱫ ᱜᱮᱭᱟ᱾ ᱛᱚ LPG gas cylinder ᱡᱟᱦᱟᱸ ᱵᱚᱱ ᱤᱭᱩᱡᱽ ᱮᱫᱼᱟ, ᱚᱱᱟ ᱤᱫᱤ ᱠᱟᱛᱮ ᱱᱟᱥᱮᱱᱟᱜ ᱥᱚᱛᱚᱨᱠᱚ ᱵᱚᱱ ᱛᱟᱦᱮᱱᱟ᱾ ᱥᱚᱛᱚᱨᱠᱚ ᱢᱮᱱᱫᱚ ᱠᱷᱩᱵ ᱢᱟᱨᱮ ᱴᱮᱝᱠᱤ ᱠᱚᱫᱚ ᱟᱞᱚᱵᱚᱱ ᱤᱭᱩᱡᱽ ᱢᱟ, ᱠᱷᱩᱵ ᱢᱟᱨᱮ ᱴᱮᱝᱠᱤ ᱫᱚᱵᱚᱱ ᱵᱚᱫᱚᱞ ᱢᱟ᱾ ᱡᱩᱫᱤ ᱟᱹᱰᱤ ᱫᱤᱱ ᱠᱷᱚᱱ ᱚᱱᱟ ᱵᱟᱵᱚᱱ ᱥᱟᱢᱵᱟᱣ ᱵᱟᱲᱟᱭᱮᱫᱼᱟ, 5 ᱥᱮᱨᱢᱟ ᱜᱟᱱ ᱦᱩᱭᱮᱱ ᱜᱮᱭᱟ, ᱱᱤᱛᱚᱜ ᱢᱚᱱᱮᱭᱮᱫᱼᱟ ᱵᱚᱱ ᱱᱤᱛᱤᱧ ᱥᱟᱢᱵᱟᱣᱟ, ᱚᱱᱠᱟᱱᱟᱜ ᱫᱚ ᱟᱞᱚᱵᱚᱱ ᱤᱭᱟᱹᱭᱟ, ᱪᱮᱫᱟᱜ ᱥᱮ ᱚᱱᱟ ᱠᱚ ᱵᱟᱥᱴ ᱨᱮᱱᱟᱜ ᱟᱹᱰᱤᱜᱟᱱ ᱪᱟᱱᱥ ᱢᱮᱱᱟᱜ ᱟᱠᱟᱫᱼᱟ᱾ ᱟᱨ ᱡᱚ ᱛᱟᱦᱮᱱ ᱠᱟᱱᱟ ᱟᱵᱚ ᱵᱮᱥ ᱥᱤᱞᱤᱱᱰᱟᱨ ᱠᱚ, ᱚᱱᱟ ᱠᱚᱨᱮ ᱡᱩᱫᱤ ᱵᱟᱭᱪᱟᱱᱥ ᱞᱤᱠᱮᱡᱽ ᱤᱫᱤ ᱠᱟᱛᱮᱫ ᱥᱮᱸᱜᱮᱞ ᱠᱚ ᱞᱟᱜᱟᱜ ᱠᱟᱱᱟ, ᱛᱚᱵᱮ ᱫᱚ ᱚᱱᱟ ᱠᱮᱥ ᱨᱮ ᱥᱮᱸᱜᱮᱞ ᱤᱬᱤᱡᱟᱜ ᱱᱮᱛᱟᱨ ᱢᱟ ᱡᱷᱚᱛᱚ ᱧᱟᱢᱚᱜ ᱠᱟᱱᱟ, ᱱᱤᱱ ᱢᱟᱨᱟᱝ ᱢᱟᱨᱟᱝ ᱚᱱᱟ ᱢᱮᱥᱤᱱ ᱡᱟᱦᱟᱸ ᱥᱯᱨᱮ ᱞᱮᱠᱷᱟᱱ ᱥᱮᱸᱜᱮᱞ ᱤᱬᱤᱡᱚᱜᱼᱟ, ᱚᱱᱟᱨᱮ ᱠᱮᱢᱤᱠᱮᱞ ᱛᱟᱦᱮᱱ ᱠᱟᱱᱟ᱾ ᱛᱚ ᱚᱱᱠᱟᱱᱟᱜ ᱦᱚᱸᱵᱚᱱ ᱫᱚᱦᱚ ᱫᱟᱲᱮᱭᱟᱜᱼᱟ ᱥᱮᱸᱜᱮᱞ ᱤᱬᱤᱡ ᱢᱮᱥᱤᱱ᱾ ᱟᱨ ᱵᱟᱠᱷᱟᱡ ᱥᱮᱸᱜᱮᱞ ᱚᱱᱠᱟ ᱢᱟ ᱦᱟᱸᱜ ᱥᱟᱦᱚᱥ ᱵᱟᱭ ᱦᱤᱡᱩᱜᱼᱟ᱾ ᱟᱹᱰᱤ ᱜᱟᱱ ᱫᱚ ᱴᱨᱮᱱᱤᱝ ᱠᱚ ᱮᱢᱟ ᱠᱚᱣᱟ, ᱥᱮᱸᱜᱮᱞ ᱡᱩᱫᱤ ᱞᱟᱜᱟᱜᱼᱟ, ᱚᱱᱟ ᱚᱫᱟ ᱵᱩᱨᱟᱹ ᱠᱚᱛᱮ ᱡᱩᱫᱤ ᱚᱸᱰᱮ ᱵᱚᱱ ᱮᱥᱮᱫ ᱜᱚᱫ ᱠᱟᱜᱼᱟ, ᱛᱚᱵᱮ ᱫᱚ ᱚᱱᱟ ᱵᱷᱤᱛᱤᱨ ᱨᱮ ᱚᱢᱞᱚᱡᱟᱱ ᱵᱟᱭ ᱧᱟᱢᱟᱭ, ᱚᱠᱥᱤᱡᱮᱱ ᱵᱟᱭ ᱧᱟᱢ ᱞᱮᱠᱷᱟᱱ ᱚᱱᱟ ᱡᱩᱞ ᱫᱚ ᱤᱬᱤᱡᱚᱜᱼᱟ᱾ ᱢᱮᱱᱠᱷᱟᱱ ᱚᱱᱠᱟᱱ ᱥᱤᱪᱩᱭᱮᱥᱚᱱ ᱨᱮᱫᱚ ᱱᱤᱦᱟᱹᱛᱤ ᱵᱚᱛᱚᱨ ᱫᱚ ᱵᱩᱡᱷᱟᱹᱜ ᱜᱮᱭᱟ, ᱪᱮᱫᱟᱜ ᱥᱮ ᱥᱤᱞᱤᱱᱰᱟᱨ ᱨᱮ ᱚᱞᱨᱮᱰᱤ ᱥᱮᱸᱜᱮᱞ ᱞᱟᱜᱟᱣ ᱟᱠᱟᱱᱟ᱾ ᱟᱵᱚ ᱪᱟᱞᱟᱣ ᱠᱟᱛᱮᱫ ᱱᱚᱰᱮ ᱦᱟᱸᱜ ᱤᱬᱤᱡ ᱵᱟᱠᱷᱨᱟ ᱵᱚᱱ ᱥᱮᱱᱚᱜ ᱠᱟᱱᱟ, ᱡᱩᱫᱤ ᱵᱟᱭᱪᱟᱱᱥ ᱚᱱᱟ ᱡᱩᱫᱤ ᱰᱷᱟᱹᱣ ᱮᱱᱟ ᱚᱱᱟ ᱴᱮᱝᱠᱤ, ᱛᱚᱵᱮ ᱢᱟ ᱯᱩᱨᱟᱹ ᱮᱴᱠᱮᱴᱚᱬᱮ ᱦᱩᱭᱩᱜᱼᱟ᱾ ᱚᱱᱟ ᱠᱷᱟᱹᱛᱤᱨ ᱚᱱᱠᱟᱱ ᱠᱮᱥ ᱨᱮᱫᱚ ᱵᱚᱛᱚᱨ ᱵᱩᱡᱷᱟᱹᱜᱼᱟ᱾ ᱵᱮᱥᱴᱚᱜᱼᱟ ᱟᱨ ᱵᱟᱝ ᱵᱮᱴᱟᱨ ᱚᱯᱥᱚᱱ ᱫᱚ ᱦᱩᱭᱩᱜ ᱠᱟᱱᱟ ᱚᱱᱮ ᱡᱮ ᱥᱮᱸᱜᱮᱞ ᱤᱬᱤᱡᱟᱜ ᱚᱠᱟ ᱡᱮ ᱠᱮᱢᱤᱠᱮᱞ ᱧᱟᱢᱚᱜ ᱠᱟᱱ ᱫᱚ, ᱚᱱᱮ ᱚᱱᱟ ᱡᱩᱫᱤ ᱵᱚᱱ ᱟᱹᱜᱩ ᱫᱟᱲᱮᱭᱟᱜᱼᱟ, ᱯᱟᱞᱮ ᱫᱚᱠᱟᱱ ᱠᱚᱨᱮ ᱧᱟᱢᱚᱜ ᱠᱟᱱ ᱜᱮᱭᱟ ᱚᱱᱟ ᱜᱮᱥ ᱴᱮᱝᱠᱤ ᱡᱟᱦᱟᱸ ᱨᱮᱠᱚ ᱫᱚᱠᱟᱱ ᱠᱟᱜᱼᱟ, ᱚᱱᱟ ᱠᱚᱨᱮ ᱫᱚ ᱤᱭᱩᱴᱩᱵᱽ ᱠᱚᱨᱮ ᱧᱮᱞ ᱠᱟᱛᱮᱫ ᱦᱚᱸ ᱚᱱᱟ ᱠᱚ ᱴᱨᱮᱱᱤᱝ ᱫᱚ ᱦᱟᱛᱟᱣ ᱜᱟᱱᱚᱜ ᱜᱮᱭᱟ, ᱯᱮᱴᱨᱳᱞ ᱯᱟᱢᱯ ᱠᱚᱨᱮ ᱛᱟᱦᱮᱸ ᱠᱚᱜ ᱜᱮᱭᱟ᱾ ᱛᱚ ᱚᱱᱮ ᱚᱱᱟ ᱡᱩᱫᱤ ᱵᱚᱱ ᱫᱚᱦᱚ ᱫᱟᱲᱮᱭᱟᱜᱼᱟ ᱚᱲᱟᱜ ᱠᱚᱨᱮ, ᱟᱹᱰᱤ ᱱᱟᱯᱟᱭᱚᱜᱼᱟ᱾ ᱟᱨ ᱢᱟᱨᱮ ᱥᱤᱞᱤᱱᱰᱟᱨ ᱠᱚᱫᱚ ᱵᱚᱱ ᱵᱚᱫᱚᱞ ᱢᱟ, ᱟᱨ ᱡᱟᱦᱟᱸ ᱜᱮᱥ ᱠᱚ ᱯᱟᱭᱤᱯ ᱠᱚ ᱡᱩᱫᱤ ᱢᱟᱨᱮ ᱤᱫᱤᱭᱮᱱᱟ, ᱚᱱᱟ ᱠᱚᱦᱚᱸ ᱵᱚᱱ ᱵᱚᱫᱚᱞ ᱢᱟ, ᱪᱮᱫᱟᱜ ᱥᱮ ᱚᱱᱟ ᱠᱚᱫᱚ ᱵᱚᱱ ᱵᱚᱫᱚᱞ ᱠᱷᱟᱱ ᱫᱚ ᱴᱷᱤᱠ ᱫᱷᱟᱨᱟ ᱛᱟᱦᱮᱱᱟ᱾ ᱡᱩᱫᱤ ᱢᱟᱨᱮᱱᱟᱜ ᱜᱮ ᱟᱹᱰᱤ ᱫᱤᱱ ᱠᱷᱚᱡ ᱵᱚᱱ ᱤᱭᱩᱡᱮᱜᱼᱟ, ᱟᱜᱟᱢ ᱫᱤᱱ ᱨᱮ ᱚᱱᱟ ᱮᱴᱠᱮᱴᱚᱬᱮ ᱦᱩᱭ ᱨᱮᱱᱟᱜ ᱪᱟᱱᱥ ᱢᱮᱱᱟᱜ ᱠᱟᱜᱼᱟ᱾ ᱛᱚ ᱱᱚᱣᱟ ᱢᱟ ᱛᱟᱦᱮᱸᱭᱮᱱᱟ ᱚᱲᱟᱜ ᱨᱮᱱᱟᱜ ᱜᱷᱚᱴᱚᱱᱟ᱾ ᱛᱚ ᱱᱚᱜᱼᱚᱭ ᱱᱚᱝᱠᱟ ᱜᱮᱥ ᱫᱚ ᱛᱤᱱᱟᱹᱜ ᱵᱮᱥᱟ ᱩᱱᱟᱹᱜ ᱜᱮ ᱠᱷᱟᱨᱟᱯᱟ᱾ ᱯᱮᱴᱨᱳᱞ ᱡᱟᱦᱟᱸ ᱵᱚᱱ ᱤᱭᱩᱡᱮᱜᱼᱟ, ᱚᱱᱟ ᱦᱚᱸ ᱚᱱᱠᱟ ᱜᱮ᱾ ᱯᱮᱴᱨᱳᱞ ᱟᱵᱚ ᱥᱩᱱᱩᱢ ᱡᱩᱫᱤ ᱚᱛ ᱨᱮᱵᱚᱱ ᱫᱩᱞ ᱜᱚᱫ ᱠᱟᱜᱼᱟ, ᱠᱤᱪᱷᱩ ᱥᱚᱢᱚᱭ ᱵᱷᱤᱛᱤᱨ ᱨᱮᱜᱮ ᱜᱚᱴᱟ ᱯᱟᱥᱱᱟᱣ ᱩᱛᱟᱹᱨᱚᱜᱼᱟ᱾ ᱟᱨ ᱚᱱᱟ ᱜᱮᱥ ᱛᱮᱫ ᱚᱸᱰᱮ ᱠᱷᱚᱡ ᱡᱟᱦᱟᱸ ᱩᱰᱩᱠᱚᱜᱼᱟ ᱥᱮ, ᱚᱱᱟ ᱨᱮᱦᱚᱸ ᱥᱮᱸᱜᱮᱞ ᱞᱟᱜᱟᱜᱼᱟ᱾ ᱯᱮᱴᱨᱳᱞ ᱟᱵᱚ ᱥᱮᱸᱜᱮᱞ ᱨᱮ ᱡᱩᱫᱤ ᱵᱚᱱ ᱪᱟᱯᱟᱫ ᱜᱚᱫ ᱠᱟᱜᱼᱟ, ᱫᱷᱟᱹᱜᱟᱹᱣ ᱢᱟᱹᱨᱤ ᱡᱩᱞᱩᱜᱼᱟ᱾ ᱛᱚ ᱚᱱᱠᱟ ᱜᱮ ᱥᱤᱪᱩᱭᱮᱥᱚᱱ ᱦᱩᱭᱱᱟ ᱡᱚᱭᱯᱩᱨ ᱨᱮ᱾ ᱩᱱᱠᱤᱱ ᱡᱟᱦᱟᱸ ᱴᱨᱟᱠ ᱢᱤᱫᱴᱟᱝ ᱤᱭᱩᱴᱚᱨᱱ ᱮ ᱢᱟᱨᱟᱣᱮᱫ ᱛᱟᱦᱮᱸᱜᱼᱟ, ᱟᱹᱪᱩᱨᱚᱜ ᱠᱟᱱ ᱛᱟᱦᱮᱸᱜᱼᱟ, ᱟᱨ ᱢᱤᱫᱴᱟᱝ ᱯᱟᱹᱪᱷᱞᱟᱹ ᱠᱷᱚᱱᱮ ᱠᱚᱴᱮᱡ ᱠᱮᱫᱮᱭᱟ, ᱫᱷᱚᱠᱟ ᱠᱮᱫᱮ ᱠᱷᱟᱱ ᱚᱱᱟ ᱯᱟᱹᱪᱷᱞᱟᱹ ᱱᱚᱡᱚᱞ ᱨᱟᱹᱯᱩᱫ ᱮᱱᱟ᱾ ᱨᱟᱹᱯᱩᱫ ᱮᱱᱠᱷᱟᱱ ᱚᱸᱰᱮ ᱜᱮᱥ ᱞᱤᱠ ᱮᱱᱟ᱾ ᱜᱮᱥ ᱞᱤᱠ ᱮᱱᱠᱷᱟᱱ ᱚᱱᱟ ᱫᱷᱩᱣᱟᱹ ᱜᱮ ᱜᱚᱴᱟ ᱯᱟᱥᱱᱟᱣ ᱮᱱᱟ, ᱟᱨ ᱤᱱᱟᱹ ᱛᱟᱭᱚᱢ ᱚᱱᱟ ᱵᱞᱟᱥᱴ ᱮᱱᱠᱷᱟᱱ ᱯᱩᱨᱟᱹ ᱟᱫᱚ ᱜᱚᱴᱟ ᱯᱟᱥᱱᱟᱣ ᱮᱱᱟ᱾ ᱟᱫᱚ ᱚᱱᱮ ᱚᱱᱠᱟ ᱟᱹᱰᱤ ᱢᱟᱨᱟᱝ ᱮᱴᱠᱮᱴᱚᱬᱮ, ᱱᱚᱣᱟ ᱫᱚ ᱢᱤᱫᱴᱟᱝ ᱟᱹᱰᱤ ᱦᱟᱦᱟᱲᱟ ᱜᱮ ᱵᱩᱡᱷᱟᱹᱣ ᱮᱱᱟ᱾ LPG gas ᱴᱟᱝᱠᱤ ᱵᱟᱥᱴ ᱮᱱᱟ, ᱟᱨ ᱡᱟᱦᱟᱸ ᱞᱮᱠᱟ ᱦᱚᱲ ᱠᱚ ᱪᱟᱞᱟᱜ ᱠᱟᱱ ᱛᱟᱦᱮᱸᱫ, ᱩᱱᱠᱩ ᱯᱩᱨᱟᱹ ᱥᱮᱸᱜᱮᱞᱮ ᱜᱷᱮᱨᱟᱣ ᱠᱮᱫ ᱠᱚᱣᱟᱭ᱾ ᱛᱚ ᱟᱹᱰᱤ ᱫᱩᱠ ᱵᱩᱡᱷᱟᱹᱣ ᱮᱱᱟ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱠᱤᱪᱷᱤ ᱴᱷᱤᱠ ᱫᱷᱟᱨᱟᱧ ᱵᱩᱡᱷᱟᱹᱣ ᱠᱮᱜᱼᱟ, ᱱᱮᱜᱼᱮ ᱱᱤᱭᱟᱹ ᱠᱚ ᱠᱟᱛᱷᱟ ᱞᱟᱹᱭ ᱵᱟᱲᱟ, ᱚᱱᱟ ᱠᱷᱟᱹᱛᱤᱨ ᱱᱚᱣᱟ ᱵᱷᱤᱰᱤᱭᱳᱧ ᱵᱮᱱᱟᱣ ᱠᱮᱜᱼᱟ᱾ ᱠᱤᱪᱷᱩ ᱜᱟᱱ ᱯᱷᱩᱴᱮᱡᱽ ᱤᱧ ᱫᱮᱠᱷᱟᱣ ᱟᱯᱮ ᱠᱟᱱ ᱛᱟᱵᱚᱱᱟ, ᱠᱤᱪᱷᱤ CCTV ᱠᱚᱨᱮ ᱠᱮᱯᱪᱚᱨ ᱞᱮᱱᱟ, ᱚᱠᱟ ᱞᱮᱠᱟ ᱥᱮᱸᱜᱮᱞ ᱢᱟᱱᱮ ᱴᱟᱴᱠᱟ ᱜᱮ ᱦᱤᱡᱩᱜ ᱠᱟᱱᱟ, ᱫᱷᱟᱹᱜᱟᱹᱣ ᱢᱟᱹᱨᱤ ᱚᱲᱟᱜ ᱫᱷᱟᱨᱮ ᱫᱷᱟᱨᱮ ᱛᱮ ᱜᱚᱴᱟ ᱡᱩᱞᱩᱜ ᱠᱟᱱᱟ᱾ ᱟᱨ ᱩᱱᱤ ᱦᱚᱲᱟᱜ ᱫᱚ ᱵᱟᱹᱧ ᱫᱮᱠᱷᱟᱣ ᱟᱯᱮᱭᱟ, ᱩᱱᱤ ᱢᱟ ᱞᱚ ᱟᱠᱟᱱᱟᱭ ᱯᱩᱨᱟᱹ, ᱟᱹᱰᱤ ᱵᱚᱛᱚᱨ ᱜᱮ ᱧᱮᱞᱚᱜ ᱠᱟᱱᱟᱭ ᱩᱱᱤ ᱫᱚ᱾ ᱟᱨ ᱜᱟᱹᱰᱤ ᱠᱚ ᱚᱠᱟ ᱞᱮᱠᱟ ᱞᱚ ᱟᱠᱟᱱᱟ, ᱞᱚ ᱛᱚᱨᱚᱡ ᱪᱟᱵᱟ ᱟᱠᱟᱱᱟ᱾ ᱟᱨ ᱚᱱᱟ ᱜᱟᱹᱰᱤ ᱨᱮ ᱡᱟᱦᱟᱸᱭ ᱠᱚᱠᱚ ᱛᱟᱦᱮᱸ ᱠᱟᱱᱟ, ᱩᱱᱠᱩ ᱦᱚᱸᱠᱚ ᱞᱚ ᱛᱚᱨᱚᱡ ᱪᱟᱵᱟ ᱟᱠᱟᱱᱟ᱾ ᱛᱚ ᱚᱱᱟ ᱠᱚ ᱱᱟᱥᱮ ᱱᱟᱥᱮᱧ ᱫᱮᱠᱷᱟᱣ ᱟᱯᱮ ᱛᱟᱵᱚᱱᱟ, ᱤᱱᱟᱹ ᱛᱟᱭᱚᱢ ᱱᱚᱣᱟ ᱵᱷᱤᱰᱤᱭᱳ ᱫᱚᱧ ᱢᱩᱪᱟᱹᱫᱟ᱾ ᱟᱨ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ CCTV footage, ᱚᱠᱟ ᱞᱮᱠᱟ ᱥᱮᱸᱜᱮᱞ ᱦᱟᱸᱜ ᱱᱚᱰᱮ ᱦᱤᱡᱩᱜᱼᱟ, ᱧᱮᱞ ᱛᱟᱵᱚᱱ ᱯᱮ᱾ ᱛᱚ ᱱᱚᱜᱼᱚᱭ ᱫᱷᱟᱹᱜᱟᱹᱣ ᱢᱟᱹᱨᱤ ᱚᱠᱟ ᱞᱮᱠᱟ ᱦᱮᱡ ᱮᱱᱟ ᱥᱮᱸᱜᱮᱞ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱯᱩᱨᱟᱹ ᱟᱛᱟᱨᱚᱜ ᱠᱟᱱᱟ, ᱥᱩᱨ ᱠᱚᱨᱮ ᱡᱟᱦᱟᱱᱟᱜ ᱠᱚᱜᱮ ᱛᱟᱦᱮᱱ ᱠᱟᱱᱟ, ᱡᱷᱚᱛᱚ ᱞᱚ ᱛᱚᱨᱚᱡ ᱪᱟᱵᱟᱜ ᱠᱟᱱᱟ᱾ ᱛᱚ ᱱᱚᱣᱟ ᱫᱚ ᱦᱟᱸᱜ ᱥᱮᱛᱟᱜ ᱵᱮᱲᱟ ᱨᱮᱱᱟᱜ ᱜᱷᱚᱴᱚᱱᱟ ᱠᱟᱱᱟ ᱥᱮ, ᱛᱚ ᱡᱷᱚᱛᱚ ᱦᱚᱲ ᱫᱚ ᱵᱟᱠᱚ ᱵᱟᱰᱟᱭ ᱜᱚᱫ ᱠᱟᱜᱼᱟ, ᱟᱫᱷᱟ ᱫᱚᱠᱚ ᱡᱟᱹᱯᱤᱫ ᱞᱮᱜᱼᱟ᱾ ᱟᱫᱚ ᱦᱚᱲ ᱵᱮᱨᱮᱫ ᱵᱟᱲᱟᱜ ᱛᱮᱜᱮ ᱡᱷᱚᱛᱚᱱᱟᱜ ᱪᱟᱵᱟ ᱟᱠᱟᱱᱟ ᱤᱱᱟᱹᱜ ᱛᱮᱫᱚ, ᱢᱮᱱᱫᱚ ᱤᱱᱟᱹᱜ ᱛᱮᱫᱚ ᱡᱷᱚᱛᱚ ᱦᱚᱲ ᱠᱚ ᱞᱚ ᱛᱚᱨᱚᱡ ᱪᱟᱵᱟ ᱟᱠᱟᱱᱟ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ ᱜᱟᱹᱰᱤ ᱨᱮᱱᱟᱜ ᱚᱵᱚᱥᱛᱟ ᱚᱠᱟ ᱞᱮᱠᱟ, ᱯᱩᱨᱟᱹ ᱞᱚ ᱛᱚᱨᱚᱡ ᱪᱟᱵᱟ ᱟᱠᱟᱱᱟ᱾ ᱜᱟᱹᱰᱤ ᱨᱮ ᱡᱟᱦᱟᱸ ᱛᱤᱱᱟᱹᱜ ᱜᱮ ᱯᱮᱥᱮᱧᱡᱚᱨ ᱠᱚ ᱛᱟᱦᱮᱸ ᱠᱟᱱᱟ, ᱩᱱᱠᱩ ᱦᱚᱸᱠᱚ ᱟᱛᱟᱨ ᱟᱠᱟᱱᱟ᱾ ᱱᱤᱛᱚᱜ ᱱᱚᱜᱼᱚᱭ ᱱᱚᱝᱠᱟᱛᱮ ᱴᱨᱟᱠ ᱠᱚ ᱛᱤᱸᱜᱩ ᱟᱠᱟᱱᱟ, ᱯᱮ ᱧᱮᱞ ᱫᱟᱲᱮᱭᱟᱜ ᱠᱟᱱ ᱛᱟᱵᱚᱱᱟ᱾ ᱴᱨᱟᱠ ᱠᱚᱨᱮᱱᱟᱜ ᱚᱵᱚᱥᱛᱟ ᱪᱮᱫ ᱦᱚᱸ ᱵᱟᱹᱱᱩᱜᱼᱟ᱾ ᱡᱟᱦᱟᱸ ᱛᱤᱱᱟᱹᱜ ᱜᱮ ᱴᱨᱟᱠ ᱛᱟᱦᱮᱸ ᱠᱟᱱᱟ, ᱡᱷᱚᱛᱚ ᱞᱚ ᱟᱠᱟᱱᱟ᱾ ᱱᱚᱰᱮ ᱟᱨ ᱢᱤᱫᱴᱟᱝ ᱜᱟᱹᱰᱤ ᱚᱠᱟ ᱞᱮᱠᱟ ᱞᱚ ᱛᱚᱨᱚᱡ ᱪᱟᱵᱟ ᱟᱠᱟᱱᱟ, ᱠᱷᱟᱹᱞᱤ ᱯᱷᱨᱮᱢ ᱛᱮᱫ ᱢᱮᱱᱟᱜ ᱠᱟᱜᱼᱟ, ᱟᱫᱚ ᱪᱮᱫ ᱦᱚᱸ ᱵᱟᱹᱱᱩᱜ ᱠᱟᱜᱼᱟ᱾ ᱱᱚᱣᱟ ᱢᱟ ᱠᱟᱨ ᱠᱚ, ᱴᱨᱟᱠ ᱠᱚᱵᱚᱱ ᱧᱮᱞ ᱠᱮᱜᱼᱟ᱾ ᱱᱤᱛᱚᱜ ᱢᱤᱫᱴᱟᱝ ᱵᱟᱭᱤᱠ ᱤᱧ ᱧᱮᱞ ᱦᱚᱪᱚ ᱯᱮ ᱛᱟᱵᱚᱱᱟ, ᱡᱟᱦᱟᱸ ᱫᱚ ᱚᱱᱟᱨᱮ ᱢᱤᱫ ᱦᱚᱲᱮ ᱫᱩᱲᱩᱵ ᱞᱮᱱᱟᱭ, ᱥᱮᱱᱚᱜ ᱠᱟᱱ ᱛᱟᱦᱮᱸᱜ ᱟᱭ᱾ ᱩᱱᱤᱭᱟᱜ ᱚᱵᱚᱥᱛᱟ ᱢᱟ ᱡᱟᱦᱟᱸ ᱟᱠᱟᱱᱟ, ᱢᱮᱱᱫᱚ ᱩᱱᱤ ᱫᱚ ᱦᱟᱸᱜ ᱮ ᱞᱚ ᱛᱚᱨᱚᱡ ᱪᱟᱵᱟ ᱟᱠᱟᱱᱟᱭ, ᱢᱮᱱᱠᱷᱟᱱ ᱚᱱᱟ ᱵᱟᱭᱤᱠ ᱦᱚᱸ ᱯᱩᱨᱟᱹ ᱜᱩᱸᱰᱟᱹ ᱪᱟᱵᱟ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱴᱨᱟᱠ ᱞᱟᱛᱟᱨ ᱨᱮ ᱡᱟᱦᱟᱸ ᱵᱟᱭᱤᱠ ᱢᱮᱱᱟᱜ ᱠᱟᱜᱼᱟ, ᱚᱱᱟ ᱨᱮᱱᱟᱜ ᱠᱟᱛᱷᱟ ᱜᱮ ᱤᱧ ᱫᱚᱧ ᱞᱟᱹᱭᱮᱜᱼᱟ᱾ ᱵᱟᱭᱤᱠ ᱨᱮᱱᱟᱜ ᱚᱵᱚᱥᱛᱟ ᱡᱩᱫᱤ ᱱᱚᱝᱠᱟ, ᱛᱚᱵᱮ ᱩᱱᱤ ᱦᱚᱲᱟᱜ ᱚᱵᱚᱥᱛᱟ ᱚᱠᱟ ᱞᱮᱠᱟ ᱦᱩᱭ ᱠᱚᱜᱼᱟ? ᱟᱹᱰᱤ ᱫᱩᱠ ᱵᱩᱡᱷᱟᱹᱜ ᱠᱟᱱᱟ ᱱᱚᱣᱟ ᱜᱷᱚᱴᱚᱱᱟ ᱠᱚ ᱧᱮᱞᱛᱮ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾